ᱵᱟᱵᱟ ᱴᱚᱪ ᱴᱚᱪ᱾ ᱴᱤᱲᱤᱲᱟᱝ ᱴᱤᱲᱤᱲᱟᱝ ᱨᱮ ᱵᱟᱵᱟ ᱴᱚᱪ ᱴᱚᱪ᱾ ᱟᱪᱪᱷᱟ, ᱥᱳᱱᱟᱞᱤ᱾ ᱦᱮᱸ? ᱱᱟᱥᱮᱱᱟᱜ ᱛᱤᱸᱜᱩᱱ ᱢᱮ᱾ ᱪᱮᱫ ᱞᱟᱹᱭ ᱢᱮ? ᱮᱠᱫᱚᱢ ᱩᱴᱷᱟᱹᱣ ᱩᱛᱟᱹᱨᱚᱜᱼᱟ ᱚᱲᱟᱜ᱾ ᱦᱳᱭ᱾ ᱚᱲᱟᱜ ᱢᱟ, ᱟᱞᱮ ᱚᱲᱟᱜ ᱢᱟ ᱥᱮᱴᱮᱨᱚᱜ ᱠᱟᱱᱟ, ᱵᱩᱡᱷᱟᱹᱣ᱾ ᱪᱟᱞᱟᱣ ᱠᱷᱟᱱᱮᱢ ᱪᱟᱞᱟᱜᱼᱟ᱾ ᱟᱫᱚ ᱠᱟᱛᱷᱟ ᱛᱟᱦᱮᱸ ᱠᱟᱱᱟ ᱠᱟᱹᱴᱤᱡ᱾ ᱠᱟᱛᱷᱟ? ᱦᱳᱭ᱾ ᱪᱮᱫ ᱠᱟᱛᱷᱟ? ᱠᱟᱛᱷᱟ ᱫᱚ ᱪᱮᱫ ᱟᱫᱚ, ᱟᱢ ᱢᱟ ᱚᱞᱚᱜ ᱠᱚ ᱵᱟᱢ ᱵᱩᱡᱷᱟᱹᱣ ᱫᱟᱲᱮᱭᱟᱜ ᱠᱟᱱᱟ, ᱫᱤᱱ ᱦᱤᱞᱳᱜ ᱮᱢ ᱠᱩᱞᱤᱧ ᱠᱟᱱᱟ᱾ ᱵᱩᱡᱷᱟᱹᱣ? ᱦᱳᱭ᱾ ᱟᱫᱚ ᱫᱤᱱ ᱦᱤᱞᱳᱜ ᱮᱢ ᱠᱩᱞᱤᱧ ᱠᱟᱱᱟ, ᱫᱤᱱᱤᱧ ᱞᱟᱹᱭᱟᱢ ᱠᱟᱱᱟ ᱤᱧ ᱦᱚᱸ᱾ ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱟᱫᱚ ᱫᱤᱱ ᱦᱤᱞᱳᱜ ᱤᱧ ᱞᱟᱹᱭᱟᱢ ᱠᱟᱱᱟ, ᱢᱮᱱᱠᱷᱟᱱ ᱤᱧ ᱪᱮᱫ ᱦᱚᱸ ᱯᱷᱟᱭᱫᱟ ᱵᱟᱹᱧ ᱧᱟᱢᱟ᱾ ᱯᱷᱟᱭᱫᱟ ᱵᱟᱢ ᱧᱟᱢᱮᱜᱼᱟ? ᱚᱦᱚᱸ᱾ ᱛᱚᱵᱮ ᱜᱟᱯᱟ ᱦᱮᱞᱟ, ᱟᱢ ᱢᱤᱫ ᱴᱷᱮᱱ ᱧᱮᱯᱮᱞᱚᱜ ᱪᱟᱞᱟᱜ ᱢᱮ, ᱚᱸᱰᱮ ᱡᱷᱚᱛᱚᱣᱟᱜ ᱤᱧ ᱠᱩᱞᱤ ᱢᱮᱭᱟ᱾ ᱚᱱᱟ ᱯᱷᱟᱭᱫᱟ ᱫᱚ ᱵᱟᱝᱟ, ᱚᱱᱟ ᱯᱷᱟᱭᱫᱟ ᱫᱚ ᱵᱟᱝᱟ᱾ ᱤᱧ ᱪᱮᱫ ᱞᱟᱹᱭ ᱥᱟᱱᱟᱧ ᱠᱟᱱᱟ? ᱪᱮᱫ? ᱤᱧ ᱪᱮᱫ ᱠᱷᱟᱹᱛᱤᱨ ᱤᱧ ᱞᱟᱹᱭᱟᱢ ᱠᱟᱱᱟ ᱵᱟᱲᱟᱭᱟᱢ? ᱪᱮᱫ ᱠᱷᱟᱹᱛᱤᱨ? ᱟᱢ ᱡᱮᱢ ᱠᱩᱞᱤᱧ ᱠᱟᱱᱟ, ᱦᱳᱭ᱾ ᱤᱧ ᱡᱮᱧ ᱞᱟᱹᱭᱟᱢ ᱠᱟᱱᱟ, ᱪᱮᱫ ᱠᱷᱟᱹᱛᱤᱨ ᱮᱢ ᱵᱟᱲᱟᱭᱟ? ᱵᱟᱝᱟ᱾ ᱵᱟᱢ ᱵᱟᱲᱟᱭᱟ ᱥᱮ? ᱡᱟᱦᱟᱸᱭ ᱜᱮᱢ ᱠᱩᱞᱤᱭᱮᱭᱟ, ᱞᱟᱹᱭ ᱜᱚᱫ ᱟᱢᱟ᱾ ᱩᱱᱟᱹᱜ ᱰᱷᱮᱨ ᱦᱮᱱᱟᱜ ᱠᱚᱣᱟ ᱟᱵᱚ ᱠᱞᱟᱥᱢᱮᱴ, ᱩᱠᱩᱨ ᱵᱟᱠᱚ ᱞᱟᱹᱭᱟᱢ ᱠᱟᱱ ᱫᱚ? ᱵᱟᱠᱚ ᱞᱟᱹᱭᱟᱹᱧ ᱠᱟᱱᱟ᱾ ᱤᱧ ᱪᱮᱫ ᱠᱷᱟᱹᱛᱤᱨ ᱤᱧ ᱞᱟᱹᱭᱟᱢ ᱠᱟᱱᱟ? ᱢᱮᱱ ᱫᱚ ᱤᱧ ᱫᱚ ᱢᱚᱱᱮ ᱢᱚᱱᱮ ᱛᱤᱧ ᱥᱤᱵᱤᱞᱟᱢ ᱠᱟᱱᱟ᱾ ᱤᱧᱮᱢ ᱥᱤᱵᱤᱞᱟᱹᱧ ᱠᱟᱱᱟ? ᱚᱱᱟ ᱠᱷᱟᱹᱛᱤᱨ ᱤᱧ ᱫᱚᱧ ᱞᱟᱹᱭᱟᱢ ᱠᱟᱱᱟ ᱥᱮ, ᱵᱟᱠᱷᱟᱡ ᱫᱚ ᱵᱟᱹᱧ ᱞᱟᱹᱭ ᱠᱟᱱᱟ᱾ ᱵᱩᱡᱷᱟᱹᱣ ᱠᱮᱜᱼᱟᱢ? ᱦᱳᱭ᱾ ᱦᱮᱸ? ᱴᱷᱤᱠ ᱜᱮᱭᱟ, ᱜᱟᱯᱟ ᱧᱮᱯᱮᱞ ᱢᱮ, ᱜᱟᱯᱟ ᱵᱮᱥ ᱴᱷᱤᱠ ᱞᱟᱝ ᱨᱚᱯᱚᱲᱟ᱾ ᱦᱳᱭ ᱛᱚᱵᱮ᱾ ᱜᱟᱯᱟ ᱱᱤᱦᱟᱹᱛᱤᱢ ᱦᱤᱡᱩᱜᱼᱟ, ᱦᱮᱸ? ᱦᱮᱸ᱾ ᱦᱩᱭᱱᱟ? ᱦᱮᱸ, ᱴᱷᱤᱠ ᱜᱮᱭᱟ ᱛᱚᱵᱮ᱾ ᱩᱭᱦᱟᱹᱨ ᱠᱟᱜ ᱢᱮ, ᱤᱧ ᱢᱚᱱᱮ ᱢᱚᱱᱮ ᱛᱮ ᱪᱮᱫ? ᱤᱧᱮᱢ ᱠᱩᱥᱤᱭᱟᱹᱧ ᱠᱟᱱᱟ᱾ ᱦᱳᱭ, ᱟᱢᱤᱧ ᱠᱩᱥᱤᱭᱟᱢ ᱠᱟᱱᱟ᱾ ᱢᱚᱱᱮ ᱢᱚᱱᱮ ᱛᱮ? ᱤᱧᱮᱢ ᱠᱩᱥᱤᱭᱟᱹᱧ ᱠᱟᱱᱟ᱾ ᱦᱳᱭ, ᱦᱳᱭ, ᱵᱟᱢ ᱦᱤᱲᱤᱧᱟ ᱛᱚ? ᱵᱟᱝᱟ᱾ ᱴᱷᱤᱠ ᱜᱮᱭᱟ, ᱱᱤᱦᱟᱹᱛᱤ ᱜᱟᱯᱟ, ᱦᱮᱸ? ᱦᱮᱸ, ᱟᱫᱚ ᱪᱟᱞᱟᱜ ᱠᱟᱱᱟ᱾ ᱦᱩᱭᱱᱟ? ᱦᱮᱸ᱾ ᱴᱤᱲᱤᱲᱟᱝ ᱴᱤᱲᱤᱲᱟᱝ ᱨᱮ ᱵᱟᱵᱟ ᱴᱚᱪ ᱴᱚᱪ᱾ ᱴᱤᱲᱤᱲᱟᱝ ᱴᱤᱲᱤᱲᱟᱝ ᱨᱮ ᱵᱟᱵᱟ ᱴᱚᱪ ᱴᱚᱪ᱾ ᱮᱭᱟᱭ ᱦᱤᱡᱩᱜ ᱠᱟᱱᱟᱭ ᱭᱟ ᱯᱟᱹᱪᱷᱞᱟᱹ ᱯᱟᱹᱪᱷᱞᱟᱹ ᱛᱮ, ᱱᱤ ᱡᱟᱞᱟᱭ ᱛᱟᱲᱟᱢ ᱟᱹᱜᱩᱭᱮᱫᱼᱟᱭ ᱱᱚᱝᱠᱟ ᱰᱷᱮᱧᱪᱚᱜ, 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 ᱰᱷᱮᱧᱪᱚᱜ᱾ ᱦᱟᱯᱮ ᱦᱮᱡ ᱞᱮᱱ ᱜᱮ, ᱤᱧ ᱨᱚᱦᱮᱫ ᱮᱭᱟ ᱦᱟᱸᱜ, ᱚᱠᱟ ᱞᱮᱠᱟᱭ ᱵᱩᱡᱷᱟᱹᱣ᱾ ᱴᱤᱲᱤᱲᱟᱝ ᱴᱤᱲᱤᱲᱟᱝ ᱨᱮ ᱵᱟᱵᱟ ᱴᱚᱪ ᱴᱚᱪ᱾ ᱪᱮᱫ ᱟᱫᱚ ᱱᱚᱝᱠᱟᱢ ᱤᱥᱤᱲ ᱟᱹᱜᱩᱭᱮᱫᱼᱟ ᱪᱮᱫ? ᱪᱮᱫ ᱟᱫᱚᱧ ᱤᱥᱤᱲ ᱟᱹᱜᱩᱭᱟ? ᱛᱤᱨᱮᱢ ᱦᱮᱡ ᱟᱠᱟᱱ ᱛᱮ? ᱛᱤᱨᱤᱧ ᱦᱮᱡ ᱟᱠᱟᱱᱟ? 1 ᱜᱷᱚᱱᱴᱟ ᱜᱟᱱ ᱦᱮᱡ ᱠᱟᱛᱮ ᱱᱚᱰᱮ ᱢᱟᱧ ᱠᱷᱟᱹᱞᱤᱧ ᱦᱟᱱᱛᱮ ᱱᱟᱛᱮᱧ ᱴᱚᱭᱚᱞ ᱴᱚᱭᱚᱞ ᱵᱟᱲᱟᱜ ᱠᱟᱱᱟ᱾ ᱦᱟᱱᱛᱮ ᱱᱟᱛᱮᱢ ᱴᱚᱭᱚᱞ ᱴᱚᱭᱚᱞᱚᱜ ᱠᱟᱱᱟ? ᱱᱤᱛ ᱫᱚ ᱜᱚᱴᱟᱧ ᱠᱚᱭᱚᱜ ᱟᱹᱪᱩᱨ ᱠᱮᱜᱼᱟ, ᱦᱟᱱᱛᱮ ᱠᱷᱚᱡ ᱱᱟᱛᱮ ᱠᱷᱚᱡ ᱜᱚᱴᱟᱧ ᱠᱚᱭᱚᱜ ᱟᱹᱪᱩᱨ ᱠᱮᱜᱼᱟ, ᱢᱮᱱᱠᱷᱟᱱ ᱟᱢᱟᱜ ᱫᱮᱠᱷᱟ ᱜᱮ ᱵᱟᱹᱱᱩᱜᱼᱟ, ᱧᱮᱯᱮᱞ ᱜᱮ ᱵᱟᱹᱱᱩᱜᱼᱟ᱾ ᱱᱚᱜᱼᱚᱭ ᱤᱧ ᱦᱮᱡ ᱮᱱ ᱫᱚ᱾ ᱦᱳᱭ, ᱦᱮᱡ ᱮᱱᱟᱢ, ᱨᱟᱹᱜᱤ ᱪᱟᱵᱟᱭᱮᱱᱟᱹᱧ᱾ ᱴᱤᱲᱤᱲᱟᱝ ᱴᱤᱲᱤᱲᱟᱝ ᱨᱮ ᱵᱟᱵᱟ ᱴᱚᱪ ᱴᱚᱪ᱾ ᱴᱤᱲᱤᱱᱟᱝ ᱴᱤᱲᱤᱱᱟᱝ ᱨᱮ ᱵᱟᱵᱟ ᱴᱚᱪ ᱴᱚᱪ᱾ ᱱᱚᱣᱟ ᱠᱚ ᱟᱹᱜᱩ ᱠᱟᱛᱮ ᱫᱚ ᱚᱠᱟᱛᱮᱢ ᱦᱮᱡ ᱟᱠᱟᱱᱟ? ᱵᱟᱝᱟ, ᱵᱟᱝᱟ, ᱚᱠᱟᱛᱮᱢ ᱦᱮᱡ ᱟᱠᱟᱱᱟ ᱱᱚᱣᱟ ᱠᱚ ᱟᱹᱜᱩ ᱠᱟᱛᱮ ᱫᱚ? ᱟᱢ ᱠᱩᱯᱞᱤ? ᱤᱧᱮᱢ ᱠᱩᱠᱞᱤ? ᱤᱧ ᱫᱚ ᱪᱮᱫ ᱮᱢ ᱠᱩᱞᱤᱧ ᱛᱮ? ᱚᱱᱟ ᱪᱮᱫ ᱠᱚ ᱛᱟᱨ ᱵᱟᱹᱧ ᱵᱩᱡᱷᱟᱹᱣ ᱫᱟᱲᱮᱭᱟᱜ ᱠᱟᱱᱟ, ᱚᱱᱟ ᱠᱟᱹᱡ ᱞᱟᱹᱭᱟᱹᱧ ᱢᱮ᱾ ᱦᱮᱥ, ᱵᱟᱝ ᱜᱟᱱᱚᱜ ᱜᱮᱭᱟ᱾ ᱟᱢ ᱫᱚ ᱱᱚᱰᱮ ᱫᱚ ᱰᱟᱣᱩᱴ ᱠᱞᱤᱭᱟᱨ ᱮᱢ ᱦᱮᱡ ᱟᱠᱟᱱᱟ? ᱦᱳᱭ᱾ ᱤᱧ ᱢᱟᱧ ᱞᱟᱹᱭᱟᱫ ᱢᱮᱭᱟ, ᱧᱮᱯᱮᱞᱚᱜ ᱦᱤᱡᱩᱜ ᱢᱮ᱾ ᱧᱮᱯᱮᱞ ᱢᱮᱱ ᱫᱚ ᱡᱟᱦᱟᱸ ᱞᱮᱠᱟ ᱫᱩᱞᱟᱹᱲᱤᱭᱟᱹ ᱠᱚᱠᱚ ᱧᱮᱯᱮᱞᱟ᱾ ᱟᱢ ᱫᱚ ᱠᱷᱟᱛᱟ ᱯᱚᱛᱚᱨ ᱰᱚᱴ ᱦᱟᱱᱟ ᱯᱮᱱ ᱠᱚ ᱟᱹᱜᱩ ᱠᱟᱛᱮ ᱦᱮᱡ ᱟᱠᱟᱱᱟ᱾ ᱱᱚᱣᱟ ᱫᱚ ᱪᱮᱫ ᱤᱭᱟᱹ ᱠᱟᱱᱟ? ᱠᱚᱞᱮᱡᱽ ᱠᱟᱱᱟ ᱥᱮ ᱥᱠᱩᱞ ᱠᱟᱱᱟ? ᱱᱚᱰᱮ ᱡᱮᱧ ᱵᱩᱡᱷᱟᱹᱣ ᱟᱢᱟ ᱫᱩᱲᱩᱵ ᱠᱟᱛᱮ᱾ ᱟᱫᱚ ᱵᱩᱡᱷᱟᱹᱣ ᱧᱚᱜ ᱟᱹᱧ ᱢᱮᱥᱮ, ᱚᱱᱟ ᱱᱟᱥᱮᱱᱟᱜ ᱵᱟᱹᱧ ᱵᱩᱡᱷᱟᱹᱣ ᱫᱟᱲᱮᱭᱟᱜ ᱠᱟᱱᱟ, ᱟᱨ ᱨᱚᱯᱚᱲ ᱦᱚᱸᱞᱟᱝ ᱨᱚᱯᱚᱲᱟ᱾ ᱤᱥ, ᱤᱧ ᱫᱚ ᱠᱷᱟᱹᱞᱤᱧ ᱨᱚᱯᱚᱲᱟ, ᱵᱩᱡᱷᱟᱹᱣ ᱯᱷᱩᱡᱷᱟᱹᱣ ᱠᱟᱛᱷᱟ ᱟᱞᱚᱢ ᱛᱮ᱾ ᱫᱩᱲᱩᱵ ᱢᱮ, ᱫᱩᱲᱩᱵ ᱢᱮ᱾ ᱴᱤᱲᱤᱱᱟᱝ ᱨᱮ ᱵᱟᱵᱟ ᱴᱚᱪ ᱴᱚᱪ᱾ ᱟᱫᱚ ᱥᱳᱱᱟᱞᱤ, ᱠᱟᱛᱷᱟ ᱟᱹᱰᱤ ᱜᱟᱱ ᱢᱮᱱᱟᱜᱼᱟ, ᱵᱩᱡᱷᱟᱹᱣ᱾ ᱚᱱᱟ ᱠᱷᱟᱛᱟ ᱠᱚ ᱟᱞᱚᱢ ᱚᱴᱟᱜ ᱛᱟᱢᱟ ᱛᱚ, ᱚᱱᱟ ᱠᱚ ᱫᱚᱦᱚ ᱠᱟᱜ ᱛᱟᱢ᱾ ᱚᱱᱟᱢ ᱚᱴᱟᱜᱮᱫ ᱠᱷᱟᱱ ᱚᱠᱟ ᱞᱮᱠᱟ ᱪᱚᱝ ᱤᱧ ᱵᱩᱡᱷᱟᱹᱣᱮᱫᱼᱟ᱾ ᱢᱟᱥᱮ ᱱᱚᱜᱼᱚ ᱱᱟ ᱠᱟᱹᱡ ᱞᱟᱹᱭᱟᱹᱧ ᱢᱮ, ᱱᱚᱣᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱠᱟ? ᱱᱚᱜᱼᱚ ᱱᱚᱣᱟ ᱠᱟᱹᱡ ᱪᱮᱫ ᱞᱮᱠᱟ ᱦᱩᱭᱩᱜᱼᱟ, ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱣᱟ ᱫᱚᱧ ᱞᱟᱹᱭᱟᱢᱟ, ᱚᱱᱟ ᱫᱚ ᱠᱚᱞᱮᱡᱽ ᱨᱤᱧ ᱞᱟᱹᱭᱟᱢᱟ, ᱱᱚᱰᱮ ᱫᱚ ᱵᱟᱝᱟ᱾ ᱚᱱᱟ ᱫᱟᱯᱟᱞ ᱛᱟᱢ ᱛᱚ ᱵᱚᱦᱚᱜ ᱮᱢ ᱠᱷᱟᱨᱟᱯ ᱛᱤᱧᱟ᱾ ᱪᱮᱫᱟᱜ ᱱᱚᱰᱮ ᱫᱚ ᱵᱟᱝ ᱜᱟᱱᱚᱜ ᱛᱮ? ᱜᱟᱱᱚᱜ ᱜᱮᱭᱟ, ᱱᱤᱛ ᱠᱤᱱᱛᱩ ᱚᱱᱟ ᱢᱩᱰ ᱨᱮ ᱤᱧ ᱵᱟᱹᱱᱩᱜ ᱤᱧᱟ᱾ ᱥᱳᱱᱟᱞᱤ᱾ ᱦᱮᱸ᱾ ᱟᱫᱚ ᱞᱟᱝ ᱦᱮᱡ ᱟᱠᱟᱱᱟ ᱡᱚᱠᱷᱚᱱ ᱱᱤᱪᱚᱞ ᱵᱮᱲᱟ ᱨᱮ, ᱦᱮᱸ᱾ ᱦᱳᱭ᱾ ᱠᱟᱹᱴᱤᱡ ᱛᱟᱞᱟᱝ, ᱠᱟᱹᱴᱤᱡ ᱫᱩᱠ ᱥᱩᱠ ᱞᱟᱝ ᱨᱚᱯᱚᱲ ᱧᱚᱜᱚᱜᱼᱟ, ᱢᱟᱱᱮ ᱱᱟᱥᱮ ᱱᱟᱥᱮ ᱠᱟᱹᱴᱤᱡ ᱪᱚᱨᱚᱠ ᱞᱟᱝ ᱨᱚᱯᱚᱲ ᱧᱚᱜᱚᱜᱼᱟ᱾ ᱮ, ᱥᱳᱱᱟᱞᱤ, ᱥᱳᱱᱟᱞᱤ, ᱦᱟᱯᱮ, ᱦᱟᱯᱮ, ᱦᱮᱡ ᱞᱮᱱ ᱢᱮ, ᱦᱮᱡ ᱞᱮᱱ ᱢᱮ᱾ ᱪᱮᱫᱟᱜ? ᱦᱮᱡ ᱞᱮᱱ ᱢᱮ, ᱦᱮᱡ ᱞᱮᱱ ᱢᱮ᱾ ᱳ ᱱᱳ! ᱦᱮᱡ ᱞᱮᱱ ᱢᱮ, ᱦᱮᱡ ᱞᱮᱱ ᱢᱮ᱾ ᱦᱮᱡ ᱞᱮᱱ ᱢᱮ᱾ ᱠᱟᱛᱷᱟᱴᱟ ᱵᱟᱹᱧ ᱵᱩᱡᱷᱟᱹᱣ ᱞᱮᱜᱼᱟ, ᱴᱟᱴᱠᱟᱢ ᱫᱟᱹᱲ ᱠᱮᱜᱼᱟ᱾ ᱦᱮᱡ ᱞᱮᱱ ᱢᱮ᱾ ᱳ ᱱᱳ! ᱪᱮᱫ ᱤᱧ ᱵᱷᱩᱞ ᱠᱮᱜᱼᱟ? ᱤᱧ ᱪᱮᱫ ᱤᱧ ᱨᱚᱦᱮᱫ ᱠᱮᱫ ᱢᱮᱛᱮ? ᱠᱷᱟᱨᱟᱯ ᱠᱟᱛᱷᱟᱧ ᱞᱟᱹᱭ ᱠᱮᱜᱼᱟ? ᱵᱟᱝᱟ ᱛᱚ᱾ ᱦᱮᱡ ᱞᱮᱱ ᱢᱮ, ᱦᱮᱡ ᱞᱮᱱ ᱢᱮ, ᱦᱮᱡ ᱞᱮᱱ ᱢᱮ, ᱱᱚᱰᱮ ᱫᱩᱲᱩᱵ ᱞᱮᱱ ᱢᱮ᱾ ᱦᱮᱸ, ᱫᱩᱲᱩᱵ ᱢᱮ, ᱫᱩᱲᱩᱵ ᱢᱮ᱾ ᱫᱩᱲᱩᱵ ᱢᱮ, ᱫᱩᱲᱩᱵ ᱢᱮ᱾ ᱪᱮᱫ ᱠᱷᱟᱹᱛᱤᱨᱮᱢ ᱫᱟᱹᱲ ᱠᱮᱜᱼᱟ ᱚᱱᱠᱟ ᱫᱚ? ᱪᱮᱫ ᱠᱷᱟᱹᱛᱤᱨ ᱟᱢ ᱫᱚᱢ ᱴᱚᱪ ᱠᱟᱱᱟ? ᱚ, ᱟᱪᱪᱷᱟ, ᱟᱪᱪᱷᱟ, ᱠᱟᱛᱷᱟ ᱫᱚ ᱛᱚᱵᱮ ᱱᱚᱰᱮ ᱵᱟ᱾ ᱟᱪᱪᱷᱟ, ᱤᱧ ᱴᱚᱪ ᱠᱮᱫ ᱢᱮᱛᱮᱢ ᱫᱟᱹᱲ ᱠᱮᱜᱼᱟ ᱵᱟ? ᱦᱳᱭ᱾ ᱱᱚᱜᱼᱚᱭ ᱡᱮ, ᱱᱚᱜᱼᱚᱭ ᱡᱮ ᱴᱚᱪ, ᱟᱵᱮ, ᱟᱵᱮ, ᱚ, ᱴᱚᱪ ᱟᱨᱦᱚᱸᱢ ᱫᱟᱹᱲᱟ ᱦᱟᱸᱜ᱾ ᱵᱟᱹᱧ ᱴᱚᱪ ᱢᱮᱭᱟ ᱦᱟᱯᱮ᱾ ᱚᱱᱮ ᱡᱮ ᱛᱤ ᱥᱟᱵ ᱠᱮᱫ ᱛᱟᱢ ᱫᱚᱧ, ᱚᱱᱟ ᱠᱷᱟᱹᱛᱤᱨᱮᱢ ᱫᱟᱹᱲ ᱠᱮᱜᱼᱟ? ᱦᱳᱭ᱾ ᱟᱢ ᱫᱚ ᱢᱟᱱᱮ ᱛᱤᱥ ᱦᱚᱸ ᱚᱠᱚᱭ ᱦᱚᱸ ᱵᱟᱠᱚ ᱴᱚᱪ ᱠᱟᱜ ᱢᱮᱭᱟ? ᱵᱟᱝᱟ᱾ ᱮᱴᱟᱜ ᱜᱮᱢ ᱵᱩᱡᱷᱟᱹᱣ ᱠᱮᱜᱼᱟ ᱵᱟ? ᱦᱳᱭ, ᱮᱴᱟᱜ ᱜᱤᱧ ᱵᱩᱡᱷᱟᱹᱣ ᱠᱮᱜᱼᱟ᱾ ᱠᱚᱨᱮᱱᱴ ᱞᱟᱴᱷᱟ ᱟᱜ ᱢᱮ ᱞᱮᱠᱟᱢ ᱵᱩᱡᱷᱟᱹᱣ ᱠᱮᱜᱼᱟ? ᱯᱩᱨᱟᱹ᱾ ᱵᱟ? ᱛᱷᱟᱨ ᱛᱷᱟᱨᱟᱣ ᱜᱚᱫ ᱱᱟᱢ ᱵᱟᱝ᱾ ᱦᱳᱭ᱾ ᱤᱭᱟᱹ, ᱤᱧᱟᱹᱜ ᱵᱟᱹᱧ ᱧᱟᱢᱮᱫ ᱫᱚ ᱦᱟᱯᱟ ᱠᱚ, ᱱᱚᱰᱮ ᱜᱮᱞᱟᱝ ᱫᱟᱞ ᱛᱩᱸᱵᱩᱫ ᱠᱮᱣᱟ ᱦᱩᱱᱟᱹᱝ᱾ ᱚᱠᱟᱨᱮ ᱛᱤ ᱱᱟᱥᱮᱱᱟᱜ ᱤᱧ ᱥᱟᱵ ᱠᱮᱫ ᱛᱟᱢᱟ, ᱤᱱᱟᱹᱜ ᱛᱮᱢ ᱫᱟᱹᱲ ᱜᱚᱫ ᱠᱮᱫ᱾ ᱛᱤ ᱥᱟᱵ ᱛᱮᱫᱚ ᱪᱮᱫ ᱦᱮᱲᱮᱱ ᱛᱟᱢᱟ ᱛᱤ ᱫᱚ? ᱦᱮᱸ? ᱵᱟᱝᱟ᱾ ᱟᱫᱚ? ᱤᱧ ᱫᱚ ᱵᱟᱢ ᱴᱷᱤᱠᱟᱹ ᱠᱤᱫᱤᱧᱟ? ᱦᱚᱸ, ᱴᱷᱤᱠᱟᱹ ᱠᱟᱜ ᱢᱮ᱾ ᱤᱱ ᱦᱤᱞᱳᱜ ᱚᱱᱮ ᱡᱮ ᱡᱚᱢ ᱠᱮᱫ ᱫᱚᱵᱚᱱ ᱢᱤᱫ ᱛᱮ ᱚᱱᱮ ᱡᱮ ᱪᱟᱴ, ᱩᱱ ᱡᱚᱠᱷᱟᱜ ᱢᱟ ᱟᱹᱰᱤ ᱞᱚᱜᱚᱱᱮᱢ ᱞᱟᱹᱭᱮᱜᱼᱟ, "ᱮ ᱨᱟᱡᱟ, ᱮ ᱨᱟᱡᱟ, ᱢᱟ ᱠᱤᱨᱤᱧᱟᱹᱧ ᱢᱮ, ᱠᱤᱨᱤᱧᱟᱹᱧ ᱢᱮ ᱪᱟᱴ᱾" ᱩᱱ ᱡᱚᱠᱷᱟᱜ ᱢᱟ ᱫᱟᱹᱵᱤ ᱠᱚᱨᱮᱢ ᱜᱚᱦᱚᱲ ᱵᱟᱲᱟ ᱠᱤᱧᱟ᱾ ᱟᱢ ᱤᱧᱮᱢ ᱴᱚᱪᱤᱧ ᱠᱟᱱᱟ, ᱚᱱᱟ ᱫᱚ ᱴᱷᱤᱠ ᱜᱮᱭᱟ᱾ ᱤᱧ ᱡᱚᱠᱷᱚᱱ ᱛᱤᱧ ᱥᱟᱵᱮᱫ ᱛᱟᱢᱟ, ᱚᱱᱟ ᱠᱷᱟᱱ ᱫᱚᱢ ᱫᱟᱹᱲᱮᱜᱼᱟ ᱨᱮᱞ ᱜᱟᱹᱰᱤ ᱞᱮᱠᱟ᱾ ᱦᱳᱭ᱾ ᱦᱳᱭ, ᱚᱱᱠᱟ ᱵᱟᱝ ᱪᱚᱲᱟᱜᱼᱟ᱾ ᱤᱧ ᱴᱷᱮᱡ ᱠᱷᱚᱡ ᱪᱟᱴ ᱠᱚᱢ ᱡᱚᱢ ᱠᱟᱜᱼᱟ, ᱠᱤᱨᱤᱧ ᱠᱟᱜ ᱢᱮ ᱢᱟᱱᱮᱧ, ᱤᱧ ᱫᱟᱹᱵᱤ ᱠᱚᱨᱮᱢ ᱥᱟᱵ ᱠᱟᱫᱤᱧ ᱢᱟᱱᱮ, ᱟᱢ ᱦᱚᱸ ᱛᱤ ᱠᱚᱨᱮ ᱫᱚᱧ ᱥᱟᱵ ᱫᱟᱲᱮᱭᱟᱢ ᱜᱮᱭᱟ, ᱵᱩᱡᱷᱟᱹᱣ? ᱵᱟᱝᱟ, ᱚᱱᱠᱟ ᱫᱚ ᱵᱟᱝᱟ᱾ ᱚᱱᱠᱟ ᱫᱚ ᱵᱟᱝᱟ ᱫᱚ ᱪᱮᱫ? ᱟᱸᱡᱚᱢ ᱢᱮ, ᱥᱳᱱᱟᱞᱤ, ᱮ, ᱥᱳᱱᱟᱞᱤᱠᱟ᱾ ᱟᱞᱚᱢ ᱥᱟᱵᱤᱧᱟ᱾ ᱵᱟᱢ ᱥᱟᱵ ᱦᱚᱪᱚ? ᱮᱱᱟᱝ ᱠᱷᱚᱱᱤᱧ ᱢᱟᱱᱟᱭᱮᱫ ᱢᱮᱭᱟ, ᱤᱧ ᱫᱚ ᱤᱡᱽᱡᱚᱛ ᱪᱟᱞᱟᱜ ᱛᱤᱧᱟ, ᱴᱚᱪ ᱴᱚᱪ ᱫᱚ ᱵᱟᱝᱟ᱾ ᱴᱚᱪ ᱴᱚᱪ ᱫᱚ ᱵᱟᱝᱟ ᱵᱟ? ᱵᱟᱝᱟ᱾ ᱴᱚᱪ ᱴᱚᱪ ᱫᱚ ᱵᱟᱝᱟ? ᱵᱟᱝᱟ᱾ ᱟᱢ ᱫᱚ ᱠᱷᱟᱹᱞᱤ ᱴᱚᱪ ᱴᱚᱪ ᱜᱮ᱾ ᱱᱚᱜᱼᱚᱭ ᱫᱷᱚᱨᱚ ᱡᱮ, ᱱᱚᱜᱼᱚᱭ ᱥᱩᱨ ᱧᱚᱜ ᱮᱱᱟ᱾ No, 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 no. ᱴᱤᱲᱤᱲᱟᱝ ᱨᱮ ᱵᱟᱵᱟ ᱴᱚᱪ ᱴᱚᱪ᱾ ᱴᱤᱲᱤᱲᱟᱝ ᱴᱤᱲᱤᱲᱟᱝ ᱨᱮ ᱵᱟᱵᱟ ᱴᱚᱪ ᱴᱚᱪ᱾ ᱳ ᱵᱟᱯ ᱨᱮ᱾ ᱩᱦ ᱦᱩ ᱨᱮ᱾ ᱩᱯᱷ, ᱤᱧ ᱞᱟᱸᱜᱟ ᱪᱟᱵᱟᱭᱮᱱᱟ᱾ ᱳ ᱦᱚ ᱦᱚ ᱨᱮ᱾ ᱵᱟᱝ ᱜᱟᱱᱚᱜ ᱜᱮᱭᱟ᱾ ᱵᱟᱝ ᱜᱟᱱᱚᱜ ᱜᱮᱭᱟ, ᱱᱩᱭ ᱠᱩᱲᱤ ᱥᱟᱞᱟᱜ ᱫᱚ ᱵᱟᱝ ᱜᱟᱱᱚᱜ ᱜᱮᱭᱟ᱾ ᱱᱩᱭᱮ ᱞᱟᱹᱭᱮᱜᱼᱟᱭ ᱫᱩᱞᱟᱹᱲᱤᱧ ᱠᱟᱱᱟᱭ, ᱠᱩᱥᱤᱭᱟᱹᱧ ᱠᱟᱱᱟᱭ᱾ ᱱᱚᱜᱼᱚᱭ ᱱᱚᱣᱟ ᱛᱟᱢ ᱫᱩᱞᱟᱹᱲ᱾ ᱟᱹᱰᱤ ᱡᱳᱨᱤᱧ ᱠᱩᱥᱤᱭᱟᱢ ᱠᱟᱱᱟ᱾ ᱦᱮᱡ, ᱛᱷᱤᱨᱚᱜ ᱢᱮ᱾ ᱛᱤ ᱵᱟᱢ ᱡᱚᱴᱮᱫ ᱦᱚᱪᱚᱧ ᱠᱟᱱᱟ, ᱥᱩᱨᱤᱧ ᱪᱟᱞᱟᱜ ᱠᱟᱱ ᱠᱷᱟᱱᱮᱢ ᱫᱟᱹᱲᱮᱜᱼᱟ᱾ ᱱᱚᱸᱰᱮ ᱫᱚ ᱪᱮᱫ ᱤᱭᱟᱹ ᱵᱟᱹᱨᱩᱰᱟᱝ ᱫᱚᱱ ᱞᱟᱝ ᱯᱨᱮᱠᱴᱤᱥᱚᱜ ᱠᱟᱱᱟ, ᱠᱷᱟᱹᱞᱤᱢ ᱫᱚᱱ ᱟᱹᱪᱩᱨᱚᱜ ᱠᱟᱱ ᱫᱚ? ᱵᱟᱝᱟ᱾ ᱟᱫᱚ ᱪᱮᱫ ᱠᱷᱟᱹᱛᱤᱨ ᱪᱟᱹᱲᱩᱵ ᱪᱟᱹᱲᱩᱵ ᱮᱢ ᱫᱚᱱᱮᱜᱼᱟ, ᱤᱧ ᱥᱩᱨᱤᱧ ᱪᱟᱞᱟᱜ ᱠᱟᱱ ᱠᱷᱟᱱ? ᱟᱫᱚᱢ ᱴᱚᱪᱤᱧ ᱠᱟᱱ ᱫᱚ᱾ ᱴᱚᱪ ᱴᱚᱪ ᱛᱮᱫᱚ ᱵᱟᱢ ᱪᱤᱠᱟᱹᱜᱼᱟ, ᱱᱟᱥᱮᱱᱟᱜ ᱚᱱᱟ ᱛᱤ ᱡᱚᱴᱮᱫ ᱛᱮᱫᱚ ᱵᱟᱢ ᱪᱤᱠᱟᱹᱜᱼᱟ᱾ ᱵᱟᱝᱟ, ᱤᱡᱽᱡᱚᱛ ᱠᱚᱢᱚᱜ ᱛᱤᱧᱟᱹ᱾ ᱫᱩᱞᱟᱹᱲ ᱛᱮ ᱠᱟᱹᱴᱤᱡ ᱛᱤ ᱥᱟᱵ ᱠᱟᱛᱮ ᱞᱟᱹᱭᱟᱢᱟ ᱦᱩᱱᱟᱹᱝ᱾ ᱤᱱᱟᱹ ᱛᱮᱦᱚᱸ ᱤᱡᱽᱡᱚᱛ ᱥᱮᱱᱚᱜ ᱛᱟᱢᱟ᱾ ᱫᱩ, ᱫᱩ, ᱥᱮᱱᱚᱜ ᱢᱮ, ᱫᱩ, ᱵᱟᱝ ᱜᱟᱱᱚᱜ ᱜᱮᱭᱟ᱾ ᱜᱟᱯᱟ ᱦᱟᱱᱟ ᱠᱞᱟᱥ ᱨᱮ ᱵᱩᱡᱷᱟᱹᱣᱤᱧ ᱢᱮ, ᱦᱳᱭ ᱥᱮ? ᱜᱟᱯᱟ? ᱦᱳᱭ᱾ ᱱᱚᱣᱟ ᱠᱞᱟᱥ ᱨᱤᱧ ᱵᱩᱡᱷᱟᱹᱣᱟ᱾ ᱦᱳᱭ᱾ ᱦᱮᱸ? ᱦᱳᱭ᱾ ᱜᱟᱯᱟ ᱛᱚ? ᱦᱮᱸ, ᱜᱟᱯᱟ ᱵᱩᱡᱷᱟᱹᱣᱤᱧ ᱢᱮ᱾ ᱜᱟᱯᱟ, ᱦᱮᱸ? ᱵᱩᱡᱷᱟᱹᱣ ᱢᱟᱹᱧ ᱛᱚ, ᱛᱤᱸᱜᱩ ᱠᱚᱜ ᱢᱮ ᱱᱚᱰᱮ, ᱦᱮᱸ? ᱜᱟᱯᱟ ᱵᱟ, ᱜᱟᱯᱟ᱾ ᱦᱳᱭ᱾ ᱜᱟᱯᱟᱧ ᱵᱩᱡᱷᱟᱹᱣ ᱢᱟ ᱛᱚ᱾ ᱦᱳᱭ᱾ ᱠᱞᱟᱥ ᱨᱮ ᱵᱟ, ᱠᱞᱟᱥ ᱨᱮ᱾ ᱵᱮᱥ ᱵᱮᱥ ᱵᱩᱡᱷᱟᱹᱣ ᱧᱚᱜ ᱦᱮᱸ ᱥᱮ᱾ ᱜᱟᱯᱟ ᱛᱚ, ᱜᱟᱯᱟ? ᱦᱮᱸ, ᱜᱟᱯᱟ᱾ ᱜᱟᱯᱟ ᱵᱟ? ᱜᱟᱯᱟ ᱛᱚ? ᱦᱮᱸ᱾ ᱴᱤᱲᱤᱝ ᱴᱤᱲᱤᱝ ᱨᱮ ᱵᱟᱵᱟ ᱴᱚᱪ ᱴᱚᱪ᱾